ᱟᱭᱳᱼᱵᱟᱵᱟ ᱫᱚ ᱢᱟᱹᱱᱢᱤᱭᱟᱜ ᱦᱚᱲᱢᱚ ᱜᱮᱠᱚ ᱜᱚᱲᱦᱚᱱᱟ ᱟᱨ ᱚᱱᱟ ᱦᱚᱲᱢᱚ ᱨᱮ ᱵᱩᱫ ᱟᱹᱠᱤᱞ ᱜᱮᱭᱟᱱ ᱛᱮᱠᱚ ᱯᱮᱨᱮᱡᱟ ᱢᱟᱪᱮᱫ ᱠᱚᱜᱮ᱾ ᱚᱱᱟᱛᱮ ᱟᱭᱳᱼᱵᱟᱵᱟ ᱫᱚ ᱦᱚᱲᱢᱚ ᱨᱮᱱ ᱜᱚᱲᱦᱚᱱᱤᱭᱟᱹ ᱠᱷᱟᱱ ᱢᱟᱪᱮᱫ ᱠᱚᱫᱚ ᱠᱚ ᱦᱩᱭᱩᱜ ᱠᱟᱱᱟ ᱡᱤᱣᱤ ᱮᱢᱚᱜ ᱠᱚ᱾ ᱪᱮᱫᱟᱜ ᱵᱟᱝᱢᱟ ᱵᱩᱫ ᱟᱹᱠᱤᱞ ᱵᱟᱝ ᱛᱟᱦᱮᱸ ᱞᱮᱱᱠᱷᱟᱱ ᱢᱤᱫᱴᱟᱝ ᱢᱟᱹᱱᱢᱤ ᱛᱤᱥ ᱦᱚᱸ ᱵᱟᱭ ᱞᱟᱦᱟᱱᱛᱤ ᱠᱮᱭᱟ, ᱛᱤᱥ ᱦᱚᱸ ᱵᱟᱭ ᱩᱛᱱᱟᱹᱣ ᱠᱚᱜ ᱠᱮᱭᱟ᱾ ᱚᱱᱟᱛᱮ ᱢᱟᱪᱮᱫ ᱠᱚᱜᱮ ᱢᱟᱹᱱᱢᱤ ᱡᱤᱭᱚᱱ ᱜᱚᱲᱦᱚᱱᱤᱭᱟᱹ ᱠᱚᱫᱚ᱾ ᱠᱟᱛᱷᱟ ᱨᱮᱠᱚ ᱞᱟᱹᱭ ᱠᱟᱫᱟ, "A good teacher like a candle, it consume itself to light the way for others." ᱢᱮᱱᱫᱚ ᱢᱤᱫᱴᱟᱝ ᱢᱟᱪᱮᱫ ᱴᱷᱤᱠ ᱢᱳᱢᱵᱟᱛᱤ ᱞᱮᱠᱟ, ᱟᱡ ᱱᱤᱡᱮ ᱟᱛᱟᱨ ᱠᱟᱛᱮᱫ ᱮᱴᱟᱜ ᱦᱚᱲᱟᱜ ᱦᱚᱨᱮ ᱢᱟᱨᱥᱟᱞᱟ᱾ ᱟᱨᱦᱚᱸ ᱠᱚ ᱨᱚᱲ ᱠᱟᱜᱼᱟ, "Teachers are the backbone of society." ᱢᱟᱪᱮᱫ ᱠᱚᱜᱮ ᱠᱚ ᱦᱩᱭᱩᱜ ᱠᱟᱱᱟ ᱥᱟᱶᱛᱟ ᱨᱮᱱ ᱟᱨ ᱵᱟᱝ ᱫᱤᱥᱚᱢ ᱨᱮᱱ ᱵᱤᱥᱤ ᱡᱟᱝ᱾ ᱪᱮᱫᱟᱜ ᱵᱟᱝᱢᱟ ᱩᱱᱠᱩᱣᱟᱜ ᱛᱤ ᱛᱮᱜᱮ ᱦᱟᱯᱮᱱ ᱫᱤᱱ ᱨᱮᱱ ᱱᱟᱜᱟᱨᱤᱭᱟᱹ ᱟᱨ ᱵᱟᱝ ᱱᱟᱯᱟᱭ ᱦᱚᱲ ᱟᱨ ᱱᱟᱯᱟᱭ ᱫᱤᱥᱚᱢ ᱛᱮᱭᱟᱨᱚᱜᱼᱟ᱾ ᱚᱱᱟᱛᱮ ᱢᱟᱪᱮᱫ ᱠᱚᱣᱟᱜ ᱱᱚᱣᱟ ᱠᱟᱹᱢᱤ ᱥᱟᱨᱦᱟᱣ ᱞᱟᱹᱜᱤᱫ 5ᱭᱟᱜ ᱥᱮᱯᱴᱮᱢᱵᱚᱨ, ᱢᱮᱱᱫᱚ 5th September ᱢᱟᱦᱟ ᱫᱚ ᱢᱟᱪᱮᱫ ᱢᱟᱦᱟ ᱠᱚ ᱢᱮᱛᱟᱜ ᱠᱟᱱᱟ᱾ ᱡᱟᱦᱟᱸᱭ ᱜᱚᱢᱠᱮᱭᱟᱜ ᱩᱭᱦᱟᱹᱨ ᱛᱮ ᱥᱮ ᱡᱟᱦᱟᱸᱭ ᱜᱚᱢᱠᱮᱭᱟᱜ ᱡᱟᱱᱟᱢ ᱢᱟᱦᱟ ᱨᱮ ᱱᱚᱣᱟ ᱢᱟᱪᱮᱫ ᱢᱟᱦᱟ ᱢᱟᱱᱟᱣᱚᱜ ᱠᱟᱱᱟ, ᱩᱱᱤ ᱜᱚᱢᱠᱮᱭᱟᱜ ᱠᱟᱛᱷᱟ ᱵᱟᱝ ᱞᱟᱹᱭ ᱞᱮᱠᱷᱟᱱ ᱜᱮ ᱵᱟᱝ ᱜᱟᱱᱚᱜᱼᱟ᱾ ᱩᱱᱤ ᱢᱟᱱᱚᱱ ᱢᱟᱪᱮᱫ ᱢᱟᱱᱚᱛᱟᱱ ᱜᱚᱢᱠᱮ ᱫᱚ ᱥᱚᱨᱵᱚᱯᱚᱞᱞᱤ ᱨᱟᱫᱷᱟᱠᱨᱤᱥᱱᱚᱱ᱾ ᱥᱚᱨᱵᱚᱯᱚᱞᱞᱤ ᱨᱟᱫᱷᱟᱠᱨᱤᱥᱱᱚᱱ ᱫᱚᱭ ᱡᱟᱱᱟᱢ ᱞᱮᱱᱟ ᱵᱷᱟᱨᱚᱛ ᱨᱮᱱᱟᱜ ᱢᱟᱫᱽᱨᱟᱡᱽ, ᱱᱤᱛ ᱛᱟᱢᱤᱞᱱᱟᱰᱩ ᱨᱮᱱᱟᱜ ᱛᱤᱨᱩᱛᱟᱱᱤ ᱟᱛᱳ ᱨᱮ ᱢᱤᱫ ᱨᱮᱸᱜᱮᱡ ᱵᱟᱢᱲᱮ ᱚᱲᱟᱜ ᱨᱮ᱾ ᱟᱯᱟᱛ ᱧᱩᱛᱩᱢ ᱛᱟᱦᱮᱸ ᱠᱟᱱᱟ ᱵᱤᱨᱟᱥ ᱥᱟᱢᱤ, ᱟᱭᱳ ᱧᱩᱛᱩᱢ ᱫᱚ ᱥᱤᱛᱟᱢᱟ᱾ ᱡᱟᱱᱟᱢ ᱢᱟᱦᱟ ᱢᱟᱹᱦᱤᱛ ᱫᱚ 5ᱭᱟᱜ ᱥᱮᱯᱴᱮᱢᱵᱚᱨ 1888᱾ ᱜᱷᱟᱨᱚᱸᱡᱽ ᱨᱮᱸᱜᱮᱡ ᱨᱮᱜᱮ ᱠᱚ ᱛᱟᱦᱮᱸ ᱠᱟᱱᱛᱮ ᱟᱯᱟᱛ ᱛᱮ ᱛᱤᱥ ᱦᱚᱸ ᱵᱟᱭ ᱟᱸᱥ ᱞᱮᱱ ᱛᱟᱦᱮᱸᱫ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚᱭ ᱚᱞ ᱯᱟᱲᱦᱟᱜ ᱢᱟ ᱢᱮᱱᱛᱮ᱾ ᱩᱱᱤ ᱫᱚ ᱟᱸᱥ ᱞᱮᱱ ᱛᱟᱦᱮᱸᱫ ᱮᱴᱟᱜ ᱵᱟᱢᱲᱮ ᱠᱚ ᱞᱮᱠᱟᱜᱮ ᱵᱚᱸᱜᱟ ᱵᱩᱨᱩ ᱠᱟᱛᱮᱫ ᱡᱤᱭᱚᱱᱮ ᱠᱷᱟᱸᱰᱟᱣᱟ᱾ ᱢᱮᱱᱠᱷᱟᱱ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱚᱞᱚᱜ ᱪᱮᱛᱟᱱ ᱨᱮ ᱱᱚᱝᱠᱟᱱ ᱨᱤᱠᱤᱲ ᱛᱟᱦᱮᱸ ᱠᱟᱱ ᱫᱚ ᱟᱡ ᱵᱟᱵᱟ ᱦᱚᱸᱭ ᱦᱟᱨᱟᱣᱮᱱᱟ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚ ᱦᱩᱰᱤᱧ ᱠᱷᱚᱱ ᱜᱮ ᱚᱞ ᱯᱟᱲᱦᱟᱣ ᱪᱮᱛᱟᱱ ᱟᱹᱰᱤ ᱜᱟᱹᱦᱤᱨ ᱨᱤᱠᱤᱲ ᱛᱟᱦᱮᱸ ᱠᱟᱱ ᱛᱟᱭᱟ᱾ ᱮᱴᱟᱜ ᱮᱴᱟᱜ ᱜᱤᱫᱽᱨᱟᱹ ᱠᱚᱫᱚ ᱠᱷᱮᱞ ᱟᱨ ᱵᱟᱝ ᱮᱱᱮᱡ ᱡᱚᱝ ᱨᱮ ᱨᱟᱹᱥᱠᱟᱹ ᱠᱚ ᱵᱩᱡᱷᱟᱹᱣ ᱠᱷᱟᱱ, ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚ ᱚᱞ ᱯᱟᱲᱦᱟᱣ ᱟᱨ ᱚᱞ ᱯᱟᱲᱦᱟᱣ ᱨᱮ ᱨᱟᱹᱥᱠᱟᱹᱭ ᱵᱩᱡᱷᱟᱹᱣᱮᱫ ᱛᱟᱦᱮᱸᱫ᱾ ᱢᱤᱫᱴᱟᱝ ᱯᱩᱛᱷᱤ ᱧᱟᱢ ᱞᱮᱠᱷᱟᱱ ᱩᱱᱤ ᱫᱚ ᱟᱹᱰᱤ ᱨᱟᱹᱥᱠᱟᱹᱭ ᱵᱩᱡᱷᱟᱹᱣᱮᱫ ᱛᱟᱦᱮᱸᱫ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚ ᱟᱭᱟᱜ ᱚᱞᱚᱜ ᱡᱤᱭᱚᱱ ᱨᱮ ᱱᱚᱝᱠᱟ ᱛᱟᱠᱷᱩᱲᱮ ᱛᱟᱦᱮᱸ ᱠᱟᱱᱟ ᱡᱮ ᱡᱤᱭᱚᱱ ᱨᱮᱱᱟᱜ ᱚᱠᱟ ᱵᱤᱱᱤᱰ ᱦᱚᱸ ᱯᱳᱭᱞᱳ ᱪᱷᱟᱰᱟ ᱫᱚᱥᱟᱨ ᱫᱚ ᱵᱟᱭ ᱦᱩᱭ ᱟᱠᱟᱱᱟ᱾ ᱚᱱᱟ ᱠᱷᱟᱹᱛᱤᱨ ᱛᱮ ᱟᱹᱰᱤ ᱫᱷᱟᱣ ᱜᱮ ᱥᱠᱚᱞᱟᱨᱥᱤᱯ ᱮ ᱦᱟᱢᱮᱴ ᱟᱠᱟᱫᱼᱟ, ᱡᱟᱦᱟᱸ ᱫᱚ ᱟᱭᱟᱜ ᱚᱞᱚᱜ ᱡᱤᱭᱚᱱ ᱨᱮ ᱞᱟᱦᱟᱱᱛᱤ ᱨᱮ ᱟᱹᱰᱤ ᱜᱚᱲᱚᱭ ᱧᱟᱢ ᱟᱠᱟᱫᱼᱟ᱾ ᱚᱱᱠᱟ ᱫᱚ ᱞᱟᱯᱷᱟᱝ ᱥᱮᱪᱮᱫ ᱚᱠᱛᱚ ᱨᱮ ᱥᱟᱬᱮᱥ ᱛᱮ ᱯᱟᱲᱦᱟᱜ ᱨᱮᱱᱟᱜ ᱟᱸᱥ ᱛᱟᱦᱮᱸ ᱠᱟᱱ ᱨᱮᱦᱚᱸ ᱠᱟᱹᱣᱰᱤ ᱟᱱᱟᱴ ᱛᱮ ᱵᱟᱭ ᱯᱟᱲᱦᱟᱣ ᱫᱟᱲᱮ ᱟᱠᱟᱫᱟ᱾ ᱚᱱᱠᱟ ᱥᱩᱯᱩᱨ ᱥᱟᱹᱜᱟᱹᱭ ᱵᱟᱝ ᱨᱮᱦᱚᱸ ᱥᱟᱺᱜᱤᱧ ᱥᱟᱹᱜᱟᱹᱭ ᱫᱟᱫᱟ ᱦᱟᱜ ᱯᱷᱤᱞᱳᱡᱚᱯᱷᱤ ᱰᱤᱜᱽᱨᱤ ᱧᱮᱞ ᱠᱟᱛᱮᱫ ᱟᱨ ᱚᱱᱟ ᱯᱩᱛᱷᱤ ᱯᱚᱛᱚᱵ ᱠᱚ ᱧᱮᱞ ᱠᱟᱛᱮᱫ ᱩᱱᱤ ᱦᱚᱸ ᱯᱷᱤᱞᱳᱡᱚᱯᱷᱤ ᱥᱮ ᱥᱟᱹᱨᱤᱭᱟᱹᱲᱤ ᱥᱟᱛᱟᱢ ᱟᱛᱮᱫ ᱚᱞ ᱯᱟᱲᱦᱟᱣ ᱜᱮ ᱨᱤᱠᱤᱲ ᱮᱱᱟ᱾ ᱩᱱᱤᱭᱟᱜ ᱚᱞᱚᱜ ᱡᱤᱭᱚᱱ ᱨᱮ ᱢᱮᱱᱫᱚ ᱢᱟᱫᱽᱨᱟᱡᱽ ᱠᱷᱨᱤᱥᱴᱟᱱ ᱠᱚᱞᱮᱡᱽ ᱨᱮ 1905 ᱥᱟᱹᱦᱤᱛ ᱨᱮ ᱮᱢ ᱮ ᱰᱤᱜᱽᱨᱤ ᱥᱟᱹᱛ ᱠᱮᱜᱼᱟ᱾ ᱟᱨ ᱩᱱ ᱚᱠᱛᱚ ᱨᱮᱜᱮ ᱢᱤᱫᱴᱟᱝ ᱦᱟᱦᱟᱲᱟᱜ ᱢᱤᱫ ᱯᱩᱛᱷᱤ ᱚᱞ ᱠᱮᱜᱼᱟ᱾ ᱚᱱᱟ ᱯᱩᱛᱷᱤ ᱧᱮᱞᱛᱮ ᱟᱹᱰᱤ ᱠᱚ ᱨᱟᱹᱥᱠᱟᱹ ᱞᱮᱱ ᱛᱟᱦᱮᱸᱫ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚᱭ ᱛᱟᱦᱮᱸ ᱠᱟᱱᱟ ᱵᱷᱟᱨᱚᱛ ᱫᱤᱥᱚᱢ ᱨᱮᱱ ᱯᱳᱭᱞᱳ ᱩᱯᱚᱨᱟᱥᱴᱨᱚᱯᱚᱛᱤ ᱥᱮ ᱵᱷᱟᱭᱤᱥ ᱯᱨᱮᱥᱤᱰᱮᱱᱴ ᱟᱨ ᱫᱚᱥᱟᱨ ᱨᱟᱥᱴᱨᱚᱯᱚᱛᱤ᱾ ᱩᱱᱤᱭᱟᱜ ᱱᱚᱝᱠᱟᱱ ᱜᱩᱱ ᱛᱟᱦᱮᱸ ᱠᱟᱱ ᱫᱚ, ᱢᱤᱫ ᱞᱮᱠᱟ ᱡᱮᱢᱚᱱ ᱢᱟᱪᱮᱫ, ᱞᱟᱥᱮᱨ ᱛᱟᱠᱷᱩᱲ ᱢᱟᱪᱮᱫ, ᱚᱱᱠᱟ ᱜᱮ ᱛᱟᱦᱮᱸ ᱠᱟᱱᱟᱭ ᱯᱷᱤᱞᱳᱡᱚᱯᱷᱟᱨ, ᱢᱮᱱᱫᱚ ᱥᱟᱹᱨᱤᱭᱟᱹᱲᱤ, ᱟᱨ ᱢᱤᱫ ᱥᱮᱫ ᱛᱟᱦᱮᱸ ᱠᱟᱱᱟᱭ ᱨᱟᱡᱽᱟᱹᱨᱤᱵᱤᱫ ᱦᱚᱸ᱾ ᱱᱩᱭ ᱜᱚᱢᱠᱮᱭᱟᱜ ᱥᱟᱱᱟᱢ ᱠᱟᱹᱢᱤ ᱨᱮᱜᱮ ᱟᱹᱰᱤ ᱯᱟᱹᱨᱩᱠᱷᱤᱭᱟᱹᱭ ᱛᱟᱦᱮᱸ ᱠᱟᱱᱛᱮ ᱵᱨᱤᱴᱤᱥ ᱱᱟᱭᱤᱴᱦᱩᱰ ᱥᱤᱨᱯᱟᱹᱭ ᱧᱟᱢ ᱞᱮᱫ ᱛᱟᱦᱮᱸᱫ 1931 ᱨᱮ᱾ ᱟᱨ ᱵᱷᱟᱨᱚᱛ ᱫᱤᱥᱚᱢ ᱨᱮᱱᱟᱜ ᱡᱷᱚᱛᱚ ᱠᱷᱚᱡ ᱜᱚᱱᱚᱝ ᱟᱱᱟᱜ ᱥᱮ ᱢᱟᱹᱱ ᱟᱱᱟᱜ ᱥᱤᱨᱯᱟᱹ ᱵᱷᱟᱨᱚᱛ ᱨᱚᱛᱱᱚ ᱥᱤᱨᱯᱟᱹᱭ ᱧᱟᱢ ᱞᱮᱫ ᱛᱟᱦᱮᱸᱫ 1954 ᱥᱟᱹᱦᱤᱛ ᱨᱮ᱾ ᱱᱚᱝᱠᱟ ᱫᱚ ᱵᱷᱟᱨᱚᱛ ᱫᱤᱥᱚᱢ ᱨᱮ ᱟᱹᱰᱤ ᱟᱭᱢᱟ ᱞᱮᱠᱟᱱ ᱥᱚᱱᱢᱟᱱ ᱮ ᱧᱟᱢ ᱞᱮᱫ ᱛᱟᱦᱮᱸᱫ᱾ ᱱᱳᱵᱮᱞ ᱥᱚᱱᱢᱟᱱ ᱧᱟᱢ ᱨᱮᱭᱟᱜ ᱢᱚᱬᱮ ᱢᱚᱫᱷᱟ ᱢᱚᱬᱮ ᱢᱚᱬᱮ ᱫᱷᱟᱣ ᱯᱨᱚᱥᱛᱟᱵ ᱮ ᱦᱮᱡ ᱞᱮᱱ ᱛᱟᱦᱮᱸᱫ᱾ ᱱᱩᱭ ᱢᱟᱹᱱᱟᱱ ᱜᱚᱢᱠᱮᱭᱟᱜ ᱡᱟᱱᱟᱢ ᱢᱟᱦᱟ ᱢᱟᱱᱟᱣ ᱞᱟᱹᱜᱤᱫ ᱟᱡᱨᱮᱱ ᱯᱟᱹᱴᱷᱩᱣᱟᱹ ᱠᱚ ᱟᱹᱰᱤ ᱠᱚ ᱨᱟᱹᱥᱠᱟᱹ ᱞᱮᱱ ᱛᱟᱦᱮᱸᱫ, ᱟᱡ ᱴᱷᱮᱱ ᱨᱟᱹᱥᱠᱟᱹ ᱠᱚ ᱥᱚᱫᱚᱨ ᱞᱮᱫ ᱛᱟᱦᱮᱸᱫ᱾ ᱚᱱᱟᱛᱮ ᱚᱱᱟ ᱟᱭᱟᱜ ᱡᱟᱱᱟᱢ ᱢᱟᱦᱟ ᱢᱟᱱᱟᱣ ᱞᱟᱹᱭᱛᱮ ᱡᱟᱦᱟᱸᱭ ᱞᱟᱹᱭ ᱞᱮᱫ ᱛᱟᱦᱮᱸᱫ, ᱚᱱᱟ ᱫᱚ ᱦᱩᱭᱩᱜ ᱠᱟᱱᱟ, "Instead of celebrating my birthday, it would be my proud privilege if 5th September is observed as a Teachers' Day." ᱤᱧᱟᱹᱜ ᱡᱟᱱᱟᱢ ᱢᱟᱦᱟ ᱢᱟᱱᱟᱣ ᱵᱚᱫᱚᱞ ᱛᱮ 5ᱭᱟᱜ ᱥᱮᱯᱴᱮᱢᱵᱚᱨ ᱡᱩᱫᱤ ᱢᱟᱪᱮᱫ ᱢᱟᱦᱟ ᱢᱟᱱᱟᱣᱚᱜᱼᱟ, ᱮᱱᱠᱷᱟᱱ ᱤᱧ ᱟᱹᱰᱤ ᱜᱚᱨᱚᱵᱽ ᱟᱨ ᱨᱟᱹᱥᱠᱟᱹᱧ ᱵᱩᱡᱷᱟᱹᱣᱟ᱾ ᱟᱨ ᱚᱱᱟ ᱞᱮᱠᱟ ᱛᱮᱜᱮ 1962 ᱥᱟᱹᱦᱤᱛ ᱠᱷᱚᱱ ᱞᱮᱛᱟᱲ ᱜᱮ ᱢᱟᱪᱮᱫ ᱢᱟᱦᱟ ᱢᱟᱱᱟᱣ ᱤᱫᱤᱜ ᱠᱟᱱᱟ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱟᱹᱭᱩᱨ ᱛᱮ ᱥᱮᱪᱮᱫ ᱠᱟᱹᱢᱤ ᱦᱚᱨᱟ ᱨᱮ ᱟᱹᱰᱤ ᱞᱮᱠᱟᱱ ᱟᱹᱨᱩ ᱯᱷᱮᱨᱟᱣ ᱦᱚᱸ ᱟᱹᱜᱩ ᱟᱠᱟᱱᱟ᱾ ᱱᱤᱛ ᱡᱟᱦᱟᱸ UGC ᱥᱤᱠᱠᱷᱟ ᱠᱚᱢᱤᱥᱚᱱ ᱵᱚᱱ ᱧᱮᱞᱮᱜᱼᱟ, ᱚᱱᱟ ᱦᱚᱸ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱟᱹᱭᱩᱨ ᱛᱮᱜᱮ ᱦᱩᱭ ᱟᱠᱟᱱᱟ᱾ ᱱᱚᱝᱠᱟᱱ ᱟᱭᱢᱟ ᱴᱚᱴᱷᱟ ᱨᱮ ᱟᱭᱢᱟ ᱞᱮᱠᱟᱱ ᱟᱹᱨᱩ ᱯᱷᱮᱨᱟᱣ ᱟᱨ ᱵᱟᱝ ᱥᱮᱪᱮᱫ ᱨᱮᱱᱟᱜ ᱞᱟᱦᱟᱱᱛᱤ ᱠᱟᱹᱢᱤ ᱨᱮ ᱟᱨ ᱵᱟᱝ ᱯᱷᱤᱞᱳᱡᱚᱯᱷᱤ ᱥᱮ ᱥᱟᱹᱨᱤᱭᱟᱹᱲ ᱨᱮ ᱟᱹᱰᱤ ᱜᱚᱱᱚᱝ ᱟᱱᱟᱜ ᱮᱱᱮᱢ ᱢᱮᱱᱟᱜ ᱟᱠᱟᱫ ᱛᱟᱭᱟ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ᱾ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱ ᱫᱚ 1975 17th April ᱥᱟᱹᱦᱤᱛ ᱨᱮ ᱱᱚᱣᱟ ᱯᱩᱨᱤ ᱠᱷᱚᱱ ᱥᱚᱨᱚᱜᱽᱯᱩᱨᱤ ᱨᱮ ᱫᱟᱱᱟᱝ ᱮᱱᱟ᱾ ᱢᱮᱱᱠᱷᱟᱱ ᱩᱱᱤᱭᱟᱜ ᱮᱱᱮᱢ ᱫᱤᱥᱚᱢ ᱦᱚᱲ ᱛᱤᱥ ᱦᱚᱸ ᱵᱟᱠᱚ ᱦᱤᱲᱤᱧ ᱫᱟᱲᱮᱭᱟᱜᱼᱟ᱾ ᱢᱟ ᱮᱱᱠᱷᱟᱱ ᱱᱚᱣᱟ ᱢᱟᱪᱮᱫ ᱢᱟᱦᱟ ᱨᱮ ᱩᱱᱤ ᱢᱟᱹᱱᱟᱱ ᱢᱟᱪᱮᱫ ᱜᱚᱢᱠᱮ ᱥᱟᱶᱛᱮ ᱫᱤᱥᱚᱢ ᱨᱮᱱ ᱥᱟᱱᱟᱢ ᱢᱟᱪᱮᱫ ᱠᱚ ᱟᱹᱰᱤ ᱟᱹᱰᱤ ᱥᱟᱨᱦᱟᱣ ᱟᱨ ᱡᱚᱦᱟᱨ ᱮᱢ ᱠᱟᱛᱮ ᱛᱮᱦᱮᱧᱟᱜ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾